ᱠᱷᱚᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱶᱛᱮ ᱮᱭᱟᱭ ᱨᱟᱡᱽ ᱨᱮᱱ ᱥᱟᱱᱟᱢ ᱥᱮᱸᱜᱮᱞ ᱠᱟᱹᱢᱤ ᱠᱚ ᱡᱚᱦᱟᱨ᱾ ᱤᱧ ᱫᱚᱠᱠᱷᱤᱱᱟᱭᱚᱱ ᱠᱤᱥᱠᱩ, ᱦᱩᱜᱽᱞᱤ ᱡᱳᱱᱟᱞ ᱦᱮᱰ᱾ ᱢᱟᱨᱟᱝ ᱛᱮ ᱨᱤᱯᱳᱨᱴ ᱞᱮᱠᱟ ᱛᱮᱫᱚ ᱦᱩᱜᱽᱞᱤ ᱡᱮᱞᱟ ᱛᱟᱨᱠᱮᱥᱥᱚᱨ ᱵᱞᱚᱠ ᱨᱟᱫᱷᱟᱱᱚᱜᱚᱨ ᱟᱯᱟᱨ ᱯᱟᱨ ᱟᱛᱳ ᱨᱮ ᱟᱨᱚᱛᱤ ᱦᱟᱸᱥᱫᱟ ᱥᱟᱶᱛᱮ ᱟᱠᱚ ᱯᱚᱨᱤᱵᱟᱨ ᱨᱮᱱ ᱦᱚᱲ ᱠᱚ ᱪᱮᱛᱟᱱ ᱨᱮ ᱛᱮᱦᱮᱧ ᱱᱩᱠᱩ ᱟᱛᱳ ᱦᱚᱲ ᱦᱚᱛᱮᱛᱮ ᱢᱤᱫᱴᱟᱝ ᱫᱟᱞ ᱛᱚᱞ ᱦᱩᱭ ᱠᱟᱱᱟ᱾ ᱟᱨ ᱚᱱᱟ ᱨᱮᱱᱟᱜ ᱠᱟᱨᱚᱱ ᱫᱚ ᱱᱚᱣᱟ ᱠᱟᱱᱟ, ᱱᱩᱭ ᱟᱨᱚᱛᱤ ᱦᱟᱸᱥᱫᱟ ᱰᱟᱹᱱ ᱫᱩᱥᱟᱹᱣ ᱠᱟᱛᱮ ᱩᱱᱤ ᱟᱛᱳ ᱠᱷᱚᱱ ᱠᱚ ᱞᱟᱜᱟᱣ ᱠᱟᱫᱮᱭᱟ᱾ ᱱᱚᱣᱟ ᱜᱷᱚᱴᱚᱱᱟ ᱫᱚ ᱥᱮᱛᱟᱜ 8 ᱵᱟᱡᱟ, 9 ᱵᱟᱡᱟ ᱵᱷᱤᱛᱟᱹᱨ ᱨᱮ ᱦᱩᱭ ᱞᱮᱱᱟ ᱟᱨ ᱩᱱᱠᱩ ᱛᱤᱠᱤᱱ 1-2 ᱵᱟᱡᱮ ᱛᱮ ᱛᱟᱨᱠᱮᱥᱥᱚᱨ ᱛᱷᱟᱱᱟ ᱨᱮ ᱥᱮᱱ ᱠᱟᱛᱮ ᱱᱚᱣᱟ ᱞᱤᱠᱷᱤᱛᱚ ᱟᱵᱮᱫᱚᱱ ᱠᱚ ᱡᱚᱢᱟ ᱟᱠᱟᱫᱼᱟ᱾ ᱟᱨ ᱚᱱᱟ ᱯᱚᱨᱮ ᱦᱚᱥᱯᱤᱴᱟᱞ ᱥᱮᱱ ᱠᱟᱛᱮ ᱦᱚᱸ ᱚᱱᱟ ᱪᱤᱠᱤᱛᱥᱟ ᱞᱟᱹᱜᱤᱫ ᱛᱮ ᱦᱚᱥᱯᱤᱴᱟᱞ ᱠᱚ ᱥᱮᱴᱮᱨ ᱞᱮᱱᱟ᱾ ᱟᱫᱚ ᱛᱟᱨᱠᱮᱥᱥᱚᱨ ᱛᱷᱟᱱᱟ ᱨᱮᱱ ᱳᱥᱤ ᱩᱱ ᱚᱠᱛᱚ ᱫᱚ ᱛᱷᱟᱱᱟ ᱨᱮ ᱵᱟᱹᱠᱤᱱ ᱛᱟᱦᱮᱸ ᱠᱟᱱᱟ, ᱚᱱᱟ ᱞᱮᱠᱟᱛᱮ ᱩᱱᱠᱩ ᱨᱤᱥᱤᱵᱷ ᱠᱚᱯᱤ ᱢᱮᱱ ᱥᱮ ᱟᱨ ᱡᱟᱦᱟᱱᱟᱜ ᱚᱞ ᱵᱤᱞ ᱠᱚᱨᱮᱱᱟᱜ ᱞᱟᱹᱜᱤᱫ ᱦᱟᱛᱟᱣ ᱞᱟᱹᱜᱤᱫ ᱛᱮᱫᱚ ᱜᱟᱯᱟ ᱱᱟᱜ ᱠᱷᱟᱱ ᱥᱮᱛᱟᱜ 10 ᱵᱟᱡᱮ ᱥᱮᱱ ᱠᱚ ᱢᱮᱱ ᱟᱠᱟᱫ ᱠᱚᱣᱟ᱾ ᱟᱫᱚ ᱛᱮᱦᱮᱧ ᱛᱟᱨᱟᱥᱤᱧ ᱥᱮᱸᱜᱮᱞ ᱥᱮᱫ ᱠᱷᱚᱱ ᱫᱚ ᱟᱹᱞᱤᱧ ᱜᱮᱞᱤᱧ ᱥᱮᱴᱮᱨ ᱞᱮᱱᱟ ᱟᱨ ᱱᱩᱭ ᱟᱨᱚᱛᱤ ᱦᱟᱸᱥᱫᱟ ᱥᱟᱶ ᱧᱟᱯᱟᱢ ᱠᱟᱛᱮ ᱚᱱᱟ ᱜᱷᱚᱴᱚᱱᱟ ᱨᱮᱱᱟᱜ ᱰᱤᱴᱮᱞᱥ ᱞᱤᱧ ᱵᱟᱲᱟᱭ ᱠᱮᱜᱼᱟ᱾ ᱟᱨ ᱱᱚᱣᱟ ᱫᱟᱞ ᱛᱚᱞ ᱛᱟᱞᱟ ᱛᱮᱜᱮ ᱡᱚᱡᱚᱢ ᱫᱷᱟᱨᱮ ᱨᱮᱱᱟᱜ ᱞᱩᱛᱩᱨ ᱨᱮ ᱟᱹᱰᱤ ᱡᱳᱨ ᱠᱚ ᱫᱟᱞ ᱡᱚᱥ ᱠᱟᱜ ᱠᱤᱱᱟ᱾ ᱟᱫᱚ ᱚᱱᱟᱛᱮ ᱚᱱᱟ ᱞᱩᱛᱩᱨ ᱦᱚᱸ, ᱞᱩᱛᱩᱨ ᱨᱮᱱᱟᱜ ᱡᱟᱦᱟᱸ ᱱᱚᱣᱟ, ᱚᱱᱟ ᱚᱱᱠᱟᱛᱮ ᱢᱟᱭᱟᱝ ᱠᱚᱦᱚᱸ ᱱᱟᱜ ᱠᱷᱟᱱ ᱩᱰᱩᱠ ᱵᱟᱲᱟ ᱞᱮᱱᱟ ᱟᱨ ᱚᱸᱰᱮ ᱟᱜᱷᱟᱛ ᱫᱚ ᱡᱳᱨᱟᱞᱳ ᱜᱮ ᱢᱮᱱᱟᱜᱼᱟ᱾ ᱚᱱᱟ ᱠᱟᱨᱚᱱ ᱛᱮ ᱠᱚᱢ ᱠᱚᱢ ᱟᱸᱡᱚᱢ ᱨᱮᱦᱚᱸ ᱟᱸᱡᱚᱢᱮᱜᱼᱟ ᱠᱤᱱ, ᱢᱟᱱᱮ ᱟᱸᱡᱚᱢ ᱨᱮ ᱫᱤᱠᱠᱟᱛ ᱠᱚ ᱦᱩᱭᱩᱜᱚᱜ ᱠᱟᱱᱟ᱾ ᱟᱫᱚ ᱠᱤᱪᱷᱩ ᱫᱤᱱ ᱢᱟᱲᱟᱝ ᱜᱮᱵᱚ ᱧᱮᱞ ᱞᱮᱫᱟ ᱱᱚᱣᱟ ᱵᱤᱦᱟᱨ ᱨᱮᱱᱟᱜ ᱯᱩᱨᱱᱤᱭᱟ ᱡᱮᱞᱟ, ᱚᱱᱠᱟᱜᱮ ᱱᱚᱣᱟ ᱵᱤᱨᱵᱷᱩᱢ ᱨᱮᱭᱟᱜ ᱵᱳᱞᱯᱩᱨ ᱵᱞᱚᱠ, ᱟᱨᱦᱚᱸ ᱟᱥᱟᱱᱥᱳᱞ ᱨᱮ, ᱯᱚᱥᱪᱤᱢ ᱵᱚᱨᱫᱷᱚᱢᱟᱱ, ᱟᱨ ᱱᱤᱛ ᱱᱚᱜᱼᱚᱭ ᱱᱟᱜ ᱠᱷᱟᱱ ᱦᱩᱜᱽᱞᱤ ᱡᱮᱞᱟ ᱛᱟᱨᱠᱮᱥᱥᱚᱨ ᱵᱞᱚᱠ᱾ ᱟᱫᱚ ᱱᱚᱜᱼᱚᱭ ᱟᱵᱚ ᱥᱚᱢᱟᱡᱽ ᱨᱮᱱ ᱦᱚᱲ ᱠᱚ ᱱᱚᱣᱟ ᱟᱸᱫᱷᱟ ᱯᱟᱹᱛᱭᱟᱹᱣ ᱨᱮ ᱟᱹᱰᱤ ᱰᱷᱮᱨ ᱡᱷᱟᱹᱞᱤ ᱛᱟᱹᱞᱤ ᱢᱮᱱᱟᱜ ᱠᱚᱣᱟ᱾ ᱢᱮᱱᱠᱷᱟᱱ ᱟᱥᱪᱚᱨᱡᱚ ᱫᱚ ᱱᱚᱣᱟ ᱠᱟᱱᱟ, ᱚᱱᱟ ᱟᱛᱳ ᱠᱚᱨᱮ ᱡᱟᱦᱟᱸᱭ ᱚᱞᱚᱜ ᱯᱟᱲᱦᱟᱣ ᱦᱚᱲ ᱠᱚ ᱢᱮᱱᱟᱜ ᱠᱚᱣᱟ, ᱱᱩᱠᱩ ᱠᱚᱣᱟᱜ ᱢᱚᱪᱟ ᱠᱷᱚᱱ ᱦᱚᱸ ᱱᱚᱣᱟ ᱠᱟᱛᱷᱟ ᱜᱮ ᱵᱟᱝ ᱨᱚᱲ ᱨᱟᱠᱟᱵᱚᱜ ᱠᱟᱱᱟ ᱡᱮ ᱟᱵᱚᱣᱟᱜ ᱥᱚᱢᱟᱡᱽ ᱨᱮᱫᱚ ᱰᱟᱹᱱ ᱫᱚ ᱵᱟᱹᱱᱩᱜ ᱠᱚᱣᱟ, ᱵᱚᱨᱚᱧᱪᱚ ᱰᱟᱹᱱ ᱵᱮᱱᱟᱣ ᱠᱚ ᱢᱮᱱᱟᱜ ᱠᱚᱣᱟ᱾ ᱟᱫᱚ ᱱᱩᱠᱤᱱ ᱛᱮᱦᱮᱧ ᱫᱚᱠᱚ ᱰᱤᱢᱟᱱᱰ ᱟᱫ ᱠᱤᱱ ᱛᱟᱦᱮᱸᱱ ᱡᱮ ᱟᱢᱨᱮᱱ ᱰᱟᱹᱱ ᱵᱚᱸᱜᱟ ᱡᱟᱦᱟᱸᱭ ᱢᱮᱱᱟᱭᱟ, ᱱᱩᱭ ᱪᱷᱟᱰᱟᱣ ᱛᱮ ᱦᱩᱭᱩᱜᱚᱜᱼᱟ᱾ ᱟᱨ ᱚᱱᱟ ᱪᱷᱟᱰᱟᱣ ᱞᱟᱹᱜᱤᱫ ᱛᱮ ᱯᱨᱟᱭ 75,000 ᱜᱟᱱ ᱴᱟᱠᱟ ᱠᱷᱚᱨᱚᱪᱚᱜᱼᱟ᱾ ᱟᱫᱚ ᱚᱱᱟ ᱞᱟᱹᱜᱤᱫ ᱛᱮ ᱚᱱᱟ ᱨᱮᱱᱟᱜ ᱚᱨᱫᱷᱮᱠ ᱴᱟᱠᱟ ᱫᱚ ᱱᱩᱭ ᱟᱨᱚᱛᱤ ᱦᱟᱸᱥᱫᱟ ᱱᱩᱭ ᱜᱮ ᱮᱢ ᱛᱮ ᱦᱩᱭᱩᱜᱼᱟ, ᱵᱟᱹᱠᱤ ᱴᱟᱠᱟ ᱫᱚ ᱟᱛᱳ ᱨᱮᱱ ᱦᱚᱲ ᱠᱚ ᱪᱟᱸᱫᱟ ᱠᱟᱛᱮ ᱠᱚ ᱨᱟᱠᱟᱵᱟ᱾ ᱟᱫᱚ ᱱᱩᱠᱤᱱ ᱟᱨᱚᱛᱤ ᱦᱟᱸᱥᱫᱟ ᱥᱮᱫ ᱠᱷᱚᱱ ᱱᱚᱣᱟ ᱴᱟᱠᱟ ᱵᱟᱝ ᱨᱮᱱᱟᱜ ᱠᱟᱛᱷᱟ ᱨᱚᱲ ᱨᱟᱠᱟᱵ ᱞᱮᱱᱠᱷᱟᱱ ᱡᱮ ᱤᱧ ᱫᱚᱧ ᱰᱟᱹᱱ ᱫᱚᱧ ᱵᱟᱝ ᱠᱟᱱᱟ, ᱤᱧ ᱨᱮᱱ ᱫᱚ ᱰᱟᱹᱱ ᱵᱚᱸᱜᱟ ᱵᱟᱹᱱᱩᱜ ᱠᱚᱣᱟ, ᱮᱸᱰᱮᱠᱷᱟᱱ ᱪᱮᱫᱟᱜ ᱴᱟᱠᱟᱧ ᱮᱢᱟ? ᱡᱩᱫᱤ ᱦᱩᱱᱟᱹᱝ ᱴᱟᱠᱟᱧ ᱮᱢᱟ, ᱮᱸᱰᱮᱠᱷᱟᱱ ᱫᱚ ᱤᱧ ᱪᱮᱛᱟᱱ ᱨᱮ ᱡᱟᱦᱟᱸ ᱟᱨᱳᱯ ᱯᱮ ᱟᱹᱜᱩᱭᱮᱫᱼᱟ, ᱚᱱᱟ ᱯᱨᱚᱢᱟᱱᱚᱜ ᱠᱟᱱ ᱞᱮᱠᱟ ᱵᱩᱡᱷᱟᱹᱜ ᱠᱟᱱᱟ᱾ ᱱᱚᱜᱼᱚ ᱱᱚᱝᱠᱟ ᱟᱨᱦᱚᱸ ᱪᱮᱫ ᱠᱚᱪᱚ ᱠᱚ ᱨᱚᱲ ᱞᱮᱫ ᱠᱷᱟᱱ, ᱚᱱᱟ ᱯᱚᱨ ᱫᱚ ᱯᱳᱭᱞᱳ ᱫᱚ ᱱᱩᱠᱩ ᱢᱚᱦᱤᱞᱟ ᱠᱚ, ᱚᱱᱟ ᱯᱚᱨ ᱵᱟᱵᱟ ᱦᱚᱲ ᱠᱚᱦᱚᱸ ᱦᱚᱛᱮ ᱛᱮ ᱫᱟᱞ ᱛᱚᱞ ᱦᱩᱭ ᱠᱟᱱᱟ᱾ ᱟᱨ ᱩᱱᱠᱤᱱ ᱨᱮᱱ ᱦᱟᱱᱦᱟᱨ ᱦᱚᱧᱦᱟᱨ, ᱡᱟᱦᱟᱸᱭ ᱫᱚ 60 ᱵᱚᱪᱷᱚᱨ ᱠᱷᱚᱱ ᱦᱚᱸ ᱰᱷᱮᱨ ᱩᱢᱮᱨ, ᱥᱟᱦᱮᱵ ᱦᱟᱸᱥᱫᱟ ᱟᱨ ᱴᱩᱥᱤ ᱦᱟᱸᱥᱫᱟ, ᱱᱩᱠᱤᱱ ᱦᱚᱸᱠᱚ ᱛᱷᱟᱯᱟ ᱛᱷᱩᱯᱩ ᱟᱠᱟᱫ ᱠᱤᱱᱟ᱾ ᱢᱮᱱᱫᱚ ᱥᱚᱯᱚᱨᱤᱵᱟᱨ ᱪᱮᱛᱟᱱ ᱨᱮᱜᱮ ᱱᱚᱣᱟ ᱫᱟᱞ ᱛᱚᱞ ᱠᱟᱹᱢᱤ ᱦᱚᱨᱟ ᱠᱚ ᱦᱩᱭ ᱠᱟᱱᱟ᱾ ᱜᱟᱯᱟ ᱱᱟᱜ ᱠᱷᱟᱱ 10 ᱵᱟᱡᱮ ᱱᱩᱠᱩ ᱟᱨᱚᱛᱤ ᱦᱟᱸᱥᱫᱟ ᱛᱟᱠᱚ ᱥᱟᱶ ᱟᱵᱚ ᱥᱮᱸᱜᱮᱞ ᱨᱮᱱ ᱵᱞᱚᱠ ᱠᱟᱨᱡᱚᱠᱚᱨᱛᱟ ᱞᱮᱠᱟᱛᱮ ᱡᱟᱦᱟᱸᱭ ᱡᱤᱢᱟᱹ ᱢᱮᱱᱟᱜ ᱠᱚᱣᱟ ᱛᱟᱨᱠᱮᱥᱥᱚᱨ ᱨᱮᱱ, ᱱᱩᱠᱩ ᱠᱚ ᱥᱮᱱ ᱥᱮᱴᱮᱨᱚᱜᱼᱟ ᱟᱨ ᱳᱥᱤ ᱥᱟᱶ ᱧᱟᱯᱟᱢ ᱠᱟᱛᱮ ᱜᱟᱞᱢᱟᱨᱟᱣ ᱥᱟᱞᱟᱜ ᱛᱮ ᱥᱮᱸᱜᱮᱞ ᱥᱮᱫ ᱠᱷᱚᱱ ᱦᱚᱸ ᱢᱤᱫᱴᱟᱝ ᱚᱞ ᱵᱤᱞ ᱡᱚᱢᱟ ᱨᱮᱱᱟᱜ ᱜᱟᱞᱢᱟᱨᱟᱣ ᱠᱟᱜ ᱠᱚᱣᱟ᱾ ᱟᱨ ᱚᱱᱟ ᱥᱟᱞᱟᱜ ᱛᱮ ᱢᱤᱫᱴᱟᱝ ᱫᱚ ᱮᱥᱯᱤ ᱴᱷᱮᱱ ᱦᱚᱸ ᱟᱨ ᱰᱤᱮᱢ ᱴᱷᱮᱱ ᱦᱚᱸ ᱠᱚᱯᱤ ᱡᱚᱢᱟ ᱨᱮᱱᱟᱜ ᱛᱮ ᱡᱚᱢᱟ ᱨᱮᱱᱟᱜ ᱠᱟᱛᱷᱟ ᱜᱟᱞᱢᱟᱨᱟᱣ ᱜᱚᱴᱟᱣ ᱠᱟᱱᱟ᱾ ᱟᱫᱚ ᱛᱟᱨᱠᱮᱥᱥᱚᱨ ᱵᱞᱚᱠ ᱨᱮᱱ ᱫᱚ ᱱᱟᱜ ᱠᱷᱟᱱ ᱛᱷᱟᱱᱟ ᱨᱮ ᱟᱨ ᱡᱮᱞᱟ ᱠᱟᱨᱡᱚᱠᱚᱨᱛᱟ ᱦᱚᱛᱮᱛᱮ ᱱᱚᱣᱟ ᱡᱮᱦᱮᱛᱩ ᱪᱩᱪᱨᱟᱹ ᱯᱚᱞᱵᱟ ᱠᱷᱚᱱ ᱥᱩᱨᱟ, ᱚᱱᱠᱟᱜᱮ ᱫᱷᱚᱱᱤᱭᱟᱠᱷᱟᱞᱤ ᱠᱷᱚᱱ ᱠᱟᱢᱟᱨᱠᱩᱱᱰᱩ ᱥᱩᱨᱟ, ᱟᱵᱚᱨᱮᱱ ᱠᱟᱨᱡᱚᱠᱚᱨᱛᱟ ᱠᱚ ᱦᱟᱹᱴᱤᱧ ᱠᱟᱛᱮ ᱱᱚᱣᱟ ᱯᱨᱚᱥᱟᱥᱚᱱ ᱞᱮᱵᱮᱞ ᱨᱮ ᱜᱟᱯᱟ ᱰᱟᱹᱱ ᱵᱤᱨᱳᱫᱷᱤ ᱠᱚ, ᱰᱟᱹᱱ ᱪᱮᱛᱟᱱ ᱨᱮ ᱚᱛᱛᱟᱪᱟᱨ ᱦᱩᱭᱩᱜᱚᱜ ᱠᱟᱱ ᱱᱚᱣᱟ ᱵᱤᱨᱩᱫᱷ ᱨᱮ ᱚᱞ ᱵᱤᱞ ᱠᱟᱜᱚᱡᱽ ᱡᱚᱢᱟ ᱛᱮ ᱦᱩᱭᱩᱜᱚᱜᱼᱟ᱾ ᱟᱨ ᱟᱵᱚ ᱵᱚ ᱜᱟᱞᱢᱟᱨᱟᱜ ᱠᱟᱱᱟ ᱡᱮ ᱱᱚᱜᱼᱚᱭ ᱛᱮᱦᱮᱧ ᱥᱳᱥᱟᱞ ᱢᱤᱰᱤᱭᱟ ᱠᱚᱨᱮ ᱡᱟᱦᱟᱸ ᱯᱮᱯᱟᱨ ᱠᱟᱹᱴᱤᱡ ᱧᱮᱞᱚᱜᱚᱜ ᱠᱟᱱᱟ, ᱟᱹᱫᱤᱵᱟᱹᱥᱤ ᱢᱚᱦᱤᱞᱟ ᱠᱚᱦᱚᱸ ᱱᱤᱛ ᱫᱚ ᱟᱯᱟᱛᱟᱜ ᱥᱚᱢᱯᱚᱛᱛᱤ ᱨᱮ ᱥᱚᱢᱟᱱ ᱵᱷᱟᱜᱽ ᱧᱟᱢ ᱟᱠᱚ᱾ ᱟᱫᱚ ᱱᱚᱣᱟ ᱨᱮ ᱤᱧᱟᱹᱜ ᱵᱤᱪᱟᱹᱨ ᱞᱮᱠᱟ ᱛᱮᱫᱚ ᱥᱩᱯᱨᱤᱢ ᱠᱳᱨᱴ ᱦᱚᱛᱮᱛᱮ ᱡᱟᱦᱟᱸ ᱨᱟᱭ ᱜᱷᱳᱥᱚᱱᱟ ᱟᱠᱟᱱᱟ, ᱚᱱᱟ ᱨᱟᱭ ᱫᱚ ᱴᱷᱤᱠ ᱧᱚᱜ ᱜᱮᱭᱟ᱾ ᱮᱱᱛᱮ ᱨᱮᱦᱚᱸ ᱱᱚᱣᱟ ᱫᱚ ᱠᱤᱪᱷᱩ ᱠᱩᱴᱤ ᱫᱚ ᱢᱮᱱᱟᱜ ᱜᱮᱭᱟ᱾ ᱚᱱᱟ ᱫᱚ ᱱᱚᱣᱟ ᱞᱟᱹᱜᱤᱫ ᱛᱮ ᱤᱧᱟᱹᱜ ᱵᱮᱠᱛᱤᱜᱚᱛᱚ ᱢᱚᱛ ᱡᱮ ᱡᱟᱦᱟᱸᱭ ᱟᱹᱫᱤᱵᱟᱹᱥᱤ ᱢᱚᱦᱤᱞᱟ ᱠᱚ ᱡᱩᱫᱤ ᱚ-ᱟᱹᱫᱤᱵᱟᱹᱥᱤ ᱥᱟᱶ ᱥᱟᱹᱜᱟᱹᱭ ᱠᱚ ᱛᱚᱞᱟ, ᱮᱸᱰᱮᱠᱷᱟᱱ ᱟᱹᱫᱤᱵᱟᱹᱥᱤᱭᱟᱜ ᱥᱚᱢᱯᱚᱛᱛᱤ ᱚ-ᱟᱹᱫᱤᱵᱟᱹᱥᱤ ᱩᱱᱠᱩ ᱨᱮ ᱦᱚᱥᱛᱟᱱᱛᱚᱨᱚᱜᱼᱟ, ᱢᱟᱱᱮ ᱩᱱᱠᱩ ᱢᱟᱹᱞᱤᱠ ᱠᱚ ᱵᱮᱱᱟᱣ ᱫᱟᱲᱮᱭᱟᱜᱼᱟ᱾ ᱡᱮᱦᱮᱛᱩ ᱱᱩᱭ ᱟᱹᱫᱤᱵᱟᱹᱥᱤ ᱠᱩᱲᱤ ᱫᱚ ᱟᱭᱟᱜ ᱯᱚᱭᱛᱨᱤᱠ ᱥᱚᱢᱯᱚᱛᱛᱤ ᱨᱮ ᱚᱫᱷᱤᱠᱟᱨᱤ ᱵᱮᱱᱟᱜ ᱠᱟᱱᱟ᱾ ᱟᱫᱚ ᱱᱚᱣᱟᱴᱟᱜ ᱵᱤᱥᱚᱭ ᱨᱮᱜᱮ ᱡᱩᱫᱤ ᱚᱱᱠᱟᱱᱟᱜ ᱡᱟᱦᱟᱱ ᱟᱭᱤᱱᱜᱚᱛᱚ ᱚᱱᱠᱟᱱᱟᱜ ᱤᱧ ᱴᱷᱮᱱ ᱫᱟᱨᱚᱥᱛᱷᱚ ᱞᱮᱠᱷᱟᱱ ᱚᱱᱠᱟᱱᱟᱜ ᱡᱟᱦᱟᱱᱟᱜ ᱚᱯᱥᱮᱱ ᱠᱚ ᱢᱮᱱᱟᱜ ᱠᱷᱟᱱ, ᱮᱸᱰᱮᱠᱷᱟᱱ ᱚᱱᱟ ᱚᱞ ᱵᱤᱞ ᱠᱟᱛᱮ ᱟᱵᱚ ᱥᱮᱫ ᱠᱷᱚᱱ ᱮᱢ ᱠᱟᱜ ᱠᱷᱟᱱ ᱯᱟᱞᱮ ᱛᱚ ᱵᱮᱥᱚᱜᱚᱜᱼᱟ᱾ ᱱᱚᱣᱟ ᱫᱚ ᱟᱹᱞᱤᱧᱟᱜ ᱵᱮᱠᱛᱤᱜᱚᱛᱚ ᱢᱚᱛ᱾ ᱟᱨ ᱱᱤᱛ ᱱᱚᱜᱼᱚᱭ 9 ᱟᱜᱚᱥᱴ ᱥᱮᱴᱮᱨᱚᱜ ᱠᱟᱱᱟ, ᱛᱚ ᱮᱴᱟᱜ ᱥᱟᱞ ᱠᱚ ᱞᱮᱠᱟ ᱟᱵᱚ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱦᱚᱸ ᱱᱚᱣᱟ ᱥᱚᱝᱠᱚᱞᱯᱚ ᱫᱤᱵᱚᱥ ᱞᱮᱠᱟᱛᱮ ᱱᱚᱣᱟ ᱡᱮᱞᱟ ᱥᱛᱚᱨ ᱨᱮᱵᱚ ᱢᱟᱱᱟᱣᱟ᱾ ᱟᱨ ᱚᱸᱰᱮ ᱠᱷᱚᱱ ᱜᱮ ᱨᱟᱥᱴᱨᱚ ᱯᱩᱧᱡᱚ ᱦᱚᱛᱮᱛᱮ ᱜᱷᱳᱥᱚᱱᱟ ᱞᱮᱠᱟ ᱡᱟᱦᱟᱸ ᱟᱹᱫᱤᱵᱟᱹᱥᱤ ᱚᱫᱷᱤᱠᱟᱨ ᱠᱚ ᱟᱨ ᱚᱱᱟ ᱚᱫᱷᱤᱠᱟᱨ ᱠᱚ ᱵᱚᱧᱪᱤᱛ ᱢᱮᱱᱟᱜ ᱵᱚ, ᱚᱱᱟ ᱰᱤᱢᱟᱱᱰ ᱠᱚ ᱵᱚ ᱥᱚᱫᱚᱨᱟ᱾ ᱢᱩᱪᱟᱹᱫ ᱨᱮ ᱟᱹᱞᱤᱧ ᱥᱮᱫ ᱠᱷᱚᱱ ᱱᱚᱣᱟ ᱜᱮ, ᱱᱤᱛᱟᱜ ᱥᱚᱢᱚᱭ ᱨᱮ ᱱᱚᱜᱼᱚᱭ ᱡᱮ ᱥᱚᱢᱟᱡᱽ ᱨᱮ ᱥᱩᱫᱷᱟᱹᱨ ᱟᱹᱜᱩ ᱞᱟᱹᱜᱤᱫ ᱛᱮ ᱥᱮᱸᱜᱮᱞ ᱥᱚᱢᱟᱡᱽ ᱥᱩᱫᱷᱟᱹᱨ ᱥᱚᱵᱷᱟ ᱨᱩᱯ ᱛᱮ ᱡᱟᱦᱟᱸ ᱠᱚᱨᱢᱚᱥᱩᱪᱤ ᱡᱟᱹᱨᱤ ᱵᱚ ᱫᱚᱦᱚ ᱟᱠᱟᱫᱟ, ᱟᱨ ᱚᱱᱟᱨᱮ ᱢᱩᱞᱚᱛᱚ ᱯᱟᱸᱪᱴᱤ ᱯᱚᱭᱮᱱᱴ: ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮ ᱥᱩᱫᱷᱟᱹᱨ, ᱱᱮᱥᱟ ᱢᱩᱠᱛᱚ ᱥᱚᱢᱟᱡᱽ ᱵᱮᱱᱟᱣ ᱞᱟᱹᱜᱤᱫ ᱛᱮ ᱥᱩᱫᱷᱟᱹᱨ, ᱟᱹᱫᱤᱵᱟᱹᱥᱤ ᱵᱷᱳᱴ ᱟᱨ ᱨᱟᱡᱽᱱᱤᱛᱤ ᱠᱟᱛᱷᱟ ᱵᱩᱡᱷᱟᱹᱣ ᱨᱮ ᱥᱩᱫᱷᱟᱹᱨ, ᱟᱹᱫᱤᱵᱟᱹᱥᱤ ᱪᱟᱹᱠᱨᱤᱡᱤᱵᱤ ᱪᱷᱟᱛᱨᱚ ᱡᱩᱵᱚ ᱠᱚ ᱟᱹᱫᱤᱵᱟᱹᱥᱤ ᱥᱚᱢᱟᱡᱽ ᱮᱡᱮᱱᱰᱟ ᱵᱟᱧᱪᱟᱣ ᱨᱮ ᱜᱚᱲᱚᱜ ᱞᱟᱹᱜᱤᱫ ᱛᱮ ᱥᱩᱫᱷᱟᱹᱨ, ᱟᱨ ᱟᱹᱫᱤᱵᱟᱹᱥᱤ ᱢᱚᱦᱤᱞᱟ ᱠᱚ ᱥᱚᱥᱚᱠᱛᱤᱠᱚᱨᱚᱱ ᱞᱟᱹᱜᱤᱫ ᱛᱮ ᱥᱩᱫᱷᱟᱹᱨ᱾ ᱱᱚᱣᱟ ᱨᱮᱱᱟᱜ ᱵᱚᱦᱩᱞ ᱯᱨᱚᱪᱟᱨ ᱞᱟᱹᱠᱛᱤᱜ ᱠᱟᱱᱟ᱾ ᱡᱟᱦᱟᱸ ᱛᱤᱱᱟᱹᱜ ᱮᱨᱤᱭᱟ ᱨᱮ ᱱᱚᱣᱟ ᱨᱮᱱᱟᱜ ᱯᱨᱚᱪᱟᱨ ᱯᱨᱚᱥᱟᱨ ᱦᱩᱭᱩᱜᱚᱜ ᱠᱟᱱ ᱠᱷᱟᱱ ᱫᱚ, ᱚᱱᱟ ᱨᱮᱱᱟᱜ ᱠᱚᱢ ᱵᱮᱥᱤ ᱯᱨᱚᱵᱷᱟᱵᱽ ᱱᱤᱛ ᱩᱱᱠᱩ ᱯᱨᱚᱪᱟᱨ ᱟᱠᱟᱱ ᱦᱚᱲ ᱠᱚ ᱛᱟᱞᱟᱨᱮ ᱧᱮᱞᱚᱜᱚᱜ ᱠᱟᱱᱟ᱾ ᱛᱚ ᱟᱹᱞᱤᱧ ᱱᱟᱜ ᱠᱷᱟᱱ ᱱᱤᱛ ᱰᱟᱦᱟᱨ ᱨᱮ ᱢᱮᱱᱟᱜ ᱞᱤᱧᱟ, ᱛᱟᱨᱠᱮᱥᱣᱚᱨ ᱠᱷᱚᱱ ᱨᱩᱣᱟᱹᱲ ᱦᱩᱭᱩᱜᱚᱜ ᱠᱟᱱᱟ᱾ ᱛᱚ ᱱᱮᱴᱣᱟᱨᱠ ᱠᱚ ᱴᱷᱤᱠ ᱴᱷᱟᱠ ᱧᱟᱢ ᱞᱮᱫᱟ ᱥᱮ ᱵᱟᱝ? ᱟᱨ ᱱᱤᱱᱟᱹᱜ ᱜᱮ ᱠᱷᱟᱴᱚ ᱛᱮ ᱟᱹᱞᱤᱧᱟᱜ ᱵᱤᱪᱟᱹᱨ ᱫᱚᱦᱚ ᱠᱟᱛᱮ ᱥᱟᱱᱟᱢ ᱠᱚ ᱫᱚᱦᱲᱟ ᱛᱮ ᱡᱚᱦᱟᱨ᱾